Editing by Suman Hembrom. ᱛᱮ ᱥᱩᱨᱩ ᱫᱷᱟᱹᱨᱤᱡ, ᱥᱮᱥ ᱫᱷᱟᱹᱨᱤᱡ ᱴᱷᱤᱠ ᱠᱳᱱᱳ ᱤᱭᱟᱹ ᱵᱟᱹᱱᱩᱜ, ᱪᱟᱯ ᱵᱟᱹᱱᱩᱜᱼᱟ, ᱤᱭᱟᱹ ᱵᱟᱹᱱᱩᱜ, ᱪᱟᱯ ᱵᱟᱹᱱᱩᱜᱼᱟ, ᱮᱠᱥᱮᱢ ᱦᱟᱛᱟᱣ ᱛᱮ᱾ ᱦᱮᱞᱳ ᱜᱟᱭᱤᱥ, ᱦᱳᱣᱟᱴᱥᱟᱯ, ᱪᱮᱫᱠᱟ ᱢᱮᱱᱟᱜ ᱵᱚᱱᱟ ᱟᱯᱮ ᱠᱚ? ᱡᱚᱛᱚ ᱜᱮ ᱵᱷᱟᱜᱮ ᱜᱮᱛᱚ, ᱱᱟᱭᱛᱮ ᱱᱟᱯᱟᱭ ᱛᱮ? ᱡᱚᱛᱚ ᱜᱮ ᱵᱷᱟᱜᱮ ᱛᱮᱜᱮ ᱛᱟᱦᱮᱱ ᱛᱟᱵᱚᱱ ᱯᱮ᱾ ᱤᱧ ᱦᱚᱸ ᱵᱷᱟᱜᱮ ᱜᱮ ᱢᱤᱱᱟᱹᱧᱟ᱾ ᱯᱩᱨᱟᱹ ᱳᱠᱮ, ᱵᱟᱯᱮ ᱫᱤᱥᱟᱹᱧ ᱠᱟᱱᱟ᱾ ᱛᱚᱵᱮ ᱴᱷᱤᱠ ᱜᱮ᱾ ᱛᱮᱦᱮᱧ ᱫᱚ ᱞᱟᱭᱤᱴ ᱥᱚᱨ ᱢᱤᱫᱴᱮᱱ ᱵᱷᱤᱰᱤᱭᱳ, ᱱᱟᱣᱟ ᱵᱷᱤᱰᱤᱭᱳ ᱢᱤᱫᱴᱮᱱ ᱛᱳᱭᱨᱤ ᱟᱹᱜᱩ ᱠᱮᱫᱟ, ᱧᱮᱞ ᱛᱟᱵᱚᱱ ᱯᱮ᱾ ᱵᱷᱤᱰᱤᱭᱳ ᱨᱮᱯᱮ ᱫᱤᱥᱟᱹᱭ ᱜᱮᱭᱟ᱾ ᱱᱚᱰᱮ ᱦᱚᱸ ᱧᱮᱞ ᱯᱮ ᱪᱮᱠᱟ ᱯᱨᱚᱥᱮᱥ ᱛᱮ ᱢᱮᱱᱟᱜᱼᱟ, ᱪᱮᱠᱟ ᱡᱟᱭᱜᱟ ᱥᱟᱡᱟᱣ ᱢᱮᱱᱟᱜᱼᱟ, ᱚᱱᱟᱜᱤᱧ ᱩᱫᱩᱜ ᱟᱯᱮᱭᱟ, ᱵᱮᱥᱤ ᱠᱤᱪᱷᱩ ᱫᱚ ᱵᱟᱝ᱾ ᱟᱨ ᱪᱮᱠᱟᱧ ᱵᱮᱱᱟᱣ ᱠᱟᱫᱟ ᱚᱱᱟ ᱠᱚ ᱵᱟᱹᱧ ᱩᱫᱩᱜ ᱟᱯᱮ ᱠᱟᱱᱟ᱾ ᱚᱱᱟ ᱱᱚᱣᱟ ᱯᱨᱚᱥᱮᱥ ᱜᱮ ᱧᱮᱞ ᱛᱟᱵᱚᱱ ᱯᱮ ᱪᱮᱠᱟ ᱠᱟᱛᱮ ᱢᱮᱱᱟᱜᱼᱟ᱾ ᱚᱱᱟᱜᱮ ᱱᱚᱜᱼᱚ ᱱᱚᱝᱠᱟ ᱥᱟᱡᱟᱣ ᱢᱮᱱᱟᱜᱼᱟ, ᱤᱭᱩᱴᱩᱵᱽ, ᱯᱷᱮᱥᱵᱩᱠ, ᱤᱱᱥᱴᱟ, ᱴᱮᱞᱤᱜᱨᱟᱢ, ᱦᱳᱣᱟᱴᱥᱟᱯ ᱟᱨ ᱱᱤᱡᱮ ᱧᱮᱞ ᱢᱮ᱾ ᱚᱱᱟᱜᱮ ᱚᱱᱟ ᱠᱷᱚᱱ ᱛᱮ ᱯᱨᱚᱛᱛᱮᱠᱴᱤ ᱟᱭᱰᱤ ᱨᱮᱱᱟᱜ ᱦᱤᱡᱩᱜᱼᱟ, ᱯᱷᱮᱥᱵᱩᱠ ᱟᱭᱰᱤ, ᱤᱱᱥᱴᱟ ᱟᱭᱰᱤ, ᱴᱮᱞᱤᱜᱨᱟᱢ ᱟᱭᱰᱤ, ᱵᱤᱵᱷᱤᱱᱱᱚ ᱨᱚᱠᱚᱢ ᱢᱟᱱᱮ ᱚᱱᱟ ᱠᱚ ᱦᱤᱡᱩᱜᱼᱟ, ᱤᱭᱩᱴᱩᱵᱽ ᱪᱮᱱᱮᱞ ᱦᱮᱡ ᱯᱚᱨᱮ ᱛᱟᱨᱯᱚᱨᱮ ᱱᱤᱡᱮᱨᱟᱜ ᱢᱤᱫᱴᱮᱱ ᱪᱷᱚᱵᱤ ᱦᱤᱡᱩᱜᱼᱟ᱾ ᱚᱱᱟ ᱚᱱᱠᱟᱱᱟᱜ ᱢᱤᱫᱴᱮᱱ ᱯᱨᱚᱥᱮᱥ ᱛᱮ ᱢᱤᱫᱴᱮᱱ ᱵᱷᱤᱰᱤᱭᱳ ᱵᱮᱱᱟᱣ ᱦᱩᱭ ᱠᱟᱱᱟ᱾ ᱧᱮᱞ ᱯᱮ, ᱠᱩᱥᱤᱭᱟᱜ ᱠᱷᱟᱱ ᱯᱮ ᱞᱟᱭᱤᱠ, ᱠᱚᱢᱮᱱᱴ, ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱟᱨ ᱡᱟᱦᱟᱸᱭ ᱜᱮ ᱱᱟᱣᱟ ᱪᱮᱱᱮᱞ ᱨᱮᱯᱮ ᱦᱮᱡ ᱟᱠᱟᱱᱟ, ᱥᱟᱵᱥᱠᱨᱟᱭᱤᱵ ᱠᱟᱜ ᱯᱮ, ᱥᱟᱵᱥᱠᱨᱟᱭᱤᱵ ᱠᱟᱜ ᱯᱮ᱾ ᱱᱚᱝᱠᱟ ᱜᱮ ᱵᱷᱤᱰᱤᱭᱳ ᱛᱮᱭᱟᱨᱚᱜᱼᱟ, ᱯᱨᱤᱵᱷᱤᱭᱩ ᱨᱮᱯᱮ ᱫᱤᱥᱟᱹᱭᱟ, ᱱᱚᱰᱮ ᱰᱤᱥᱯᱞᱮ ᱨᱮᱦᱚᱸ ᱯᱮ ᱫᱤᱥᱟᱹᱭᱮᱫᱟ ᱪᱤᱠᱟᱹ ᱠᱟᱛᱮ ᱥᱟᱡᱟᱣ ᱢᱮᱱᱟᱜᱼᱟ᱾ ᱯᱨᱚᱛᱛᱮᱠᱴᱤ ᱚᱱᱠᱟ ᱜᱮ ᱥᱟᱡᱟᱣ ᱤᱫᱤ ᱯᱮ, ᱟᱞᱚᱯᱮ ᱞᱟᱲᱟᱣᱟ, ᱞᱟᱲᱟᱣ ᱞᱮᱠᱷᱟᱱ ᱜᱮ ᱜᱚᱲᱵᱚᱲᱚᱜᱼᱟ᱾ ᱜᱚᱲᱵᱚᱲ᱾ ᱡᱩᱫᱤ ᱵᱷᱩᱞᱤᱧ ᱞᱟᱹᱭ ᱠᱟᱜ ᱠᱷᱟᱱ ᱫᱚ ᱠᱷᱚᱢᱟ ᱠᱟᱹᱧ ᱯᱮ, ᱥᱚᱨᱤ᱾ ᱯᱨᱤᱵᱷᱤᱭᱩ ᱧᱮᱞ ᱜᱚᱫ ᱠᱟᱜ ᱛᱟᱵᱚᱱ ᱯᱮ ᱠᱟᱹᱴᱤᱡ᱾